ᱛᱟᱦᱚᱞᱮ ᱵᱟᱹᱦᱩ, ᱪᱮᱫ ᱠᱚ ᱤᱥᱤᱱ ᱦᱩᱭᱱᱟ? ᱟᱞᱚᱵᱮᱱ ᱞᱟᱡᱟᱜᱼᱟ, ᱞᱟᱡᱟᱣ ᱞᱮᱱᱠᱷᱟᱱ ᱫᱚ ᱪᱤᱠᱟᱹᱛᱮ ᱜᱟᱱᱚᱜᱼᱟ? ᱵᱟᱹᱦᱩ ᱫᱚ ᱞᱟᱡᱟᱜ ᱠᱟᱱᱛᱮ ᱵᱟᱭ ᱞᱟᱹᱭ ᱫᱟᱲᱮᱭᱟᱜ ᱠᱟᱱᱟ ᱦᱟᱸᱜ, ᱮᱠᱷᱚᱱ ᱮᱠᱥᱯᱨᱮᱥ ᱠᱷᱚᱱ ᱟᱹᱣᱨᱤ ᱦᱩᱭ ᱟᱛᱟᱭᱟ᱾ ᱜᱩᱰ ᱢᱚᱨᱱᱤᱝ ᱜᱟᱛᱮ ᱠᱚ, ᱥᱟᱱᱟᱢ ᱠᱚ ᱥᱟᱹᱜᱩᱱ ᱥᱟᱠᱨᱟᱛ ᱯᱚᱨᱚᱵᱽ᱾ ᱟᱨ ᱟᱹᱰᱤ ᱡᱳᱨᱥᱳᱨ ᱯᱤᱴᱷᱟᱹ ᱤᱥᱤᱱ ᱫᱷᱩᱨᱟᱹᱣ ᱦᱩᱭ ᱠᱟᱱᱟ ᱦᱟᱸᱜ᱾ ᱟᱨ ᱱᱚᱜᱼᱚᱭ ᱯᱤᱴᱷᱟᱹ ᱫᱚ ᱤᱥᱤᱱ ᱦᱩᱭ ᱠᱟᱱᱟ, ᱫᱩᱞ ᱯᱤᱴᱷᱟᱹ᱾ ᱟᱨ ᱱᱤᱭᱟᱹ ᱵᱟᱨ ᱫᱚ ᱜᱩᱲ ᱯᱤᱴᱷᱟᱹ ᱫᱚ ᱵᱟᱝ ᱜᱟᱱᱚᱜ ᱛᱟᱞᱮᱭᱟ, ᱛᱟᱦᱚᱞᱮ ᱫᱩᱞ ᱯᱤᱴᱷᱟᱹ ᱤᱥᱤᱱ ᱦᱩᱭᱱᱟ, ᱥᱩᱡᱤ ᱟᱨ ᱦᱚᱞᱚᱝ ᱫᱤᱭᱮ᱾ ᱟᱨ ᱪᱮᱫᱟᱜ ᱵᱟᱝ ᱜᱟᱱᱚᱜ ᱛᱟᱯᱮ? ᱵᱟᱵᱟᱭ ᱵᱚᱸᱜᱟ ᱛᱟᱞᱟᱣ ᱟᱠᱟᱱ ᱛᱮ ᱵᱟᱝ ᱜᱟᱱᱚᱜ ᱛᱟᱞᱮᱭᱟ ᱦᱟᱸᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱫᱚ ᱵᱨᱮᱰ ᱪᱚᱯ ᱪᱷᱟᱸᱠᱟᱣ ᱦᱩᱭ ᱠᱟᱱᱟ᱾ ᱟᱨ ᱱᱚᱜᱼᱚᱭ ᱪᱚᱯ ᱦᱟᱸᱜ ᱱᱚᱜᱼᱚᱭ ᱩᱫᱩᱜ ᱟᱠᱚ ᱢᱮ, ᱠᱟᱹᱴᱤᱡ ᱥᱩᱨ ᱧᱚᱜ ᱦᱤᱡᱩᱜ ᱢᱮ, ᱱᱚᱰᱮ ᱠᱚᱲᱟᱭ ᱩᱫᱩᱜ ᱢᱮ, ᱥᱩᱨᱩᱜ ᱢᱮ, ᱪᱚᱯ ᱨᱮᱱᱟᱜ ᱠᱳᱣᱟᱞᱤᱴᱤ ᱠᱚ ᱧᱮᱞ ᱛᱟᱵᱚᱱ ᱯᱮ᱾ ᱟᱨ ᱱᱚᱜᱼᱚᱭ ᱟᱨ ᱱᱚᱣᱟ ᱫᱚ ᱪᱮᱫ ᱠᱟᱱᱟ? ᱚᱱᱟ ᱛᱷᱟᱹᱨᱤ ᱨᱮᱱᱟᱜ ᱫᱚ? ᱢᱚᱭᱨᱟ ᱞᱮᱠᱟ ᱫᱚ ᱵᱟᱝ ᱡᱩᱛᱩᱜ ᱠᱟᱱᱟ, ᱛᱚ ᱢᱚᱭᱨᱟ ᱞᱮᱠᱟ ᱡᱮ ᱪᱮᱥᱴᱟᱭ ᱦᱩᱭᱩᱜ ᱠᱟᱱᱟ, ᱛᱚ ᱛᱮᱦᱮᱧ ᱫᱚ ᱢᱚᱭᱨᱟ ᱦᱩᱭ ᱠᱟᱱᱟ᱾ ᱟᱨ ᱛᱷᱟᱹᱨᱤ ᱨᱮᱱᱟᱜ ᱫᱚ ᱪᱮᱫ ᱪᱷᱟᱸᱠᱟ ᱦᱩᱭ ᱠᱟᱱᱟ? ᱛᱷᱟᱹᱨᱤ ᱨᱮᱱᱟᱜ ᱫᱚ ᱵᱨᱮᱰ ᱪᱚᱯ ᱠᱟᱱᱟ᱾ ᱦᱮᱸ᱾ ᱟᱨ ᱱᱚᱜᱼᱚᱭ ᱠᱤᱪᱷᱩ ᱜᱟᱱ ᱟᱹᱞᱩ ᱥᱟᱨᱮᱡ ᱠᱟᱱᱟ, ᱚᱱᱟ ᱫᱚ ᱦᱟᱸᱜ ᱪᱚᱯ ᱪᱷᱟᱸᱠᱟ ᱦᱩᱭᱩᱜ ᱠᱟᱱᱟ᱾ ᱟᱨ ᱛᱚ ᱜᱟᱭᱥ, ᱟᱯᱮ ᱦᱚᱸ ᱡᱩᱫᱤ ᱡᱚᱢ ᱵᱩᱡᱷᱟᱹᱣ ᱯᱮᱭᱟ, ᱛᱟᱦᱚᱞᱮ ᱦᱤᱡᱩᱜ ᱛᱟᱵᱚᱱ ᱯᱮ᱾ ᱟᱨ ᱴᱮᱥᱴ ᱠᱟᱛᱮ ᱵᱚᱱ ᱧᱮᱞᱟ ᱡᱚᱛᱚ ᱠᱚᱛᱮ ᱪᱮᱫ ᱞᱮᱠᱟ ᱥᱤᱵᱤᱞᱟ᱾ ᱟᱨ ᱵᱟᱹᱦᱩ ᱫᱚ ᱦᱟᱸᱜ ᱠᱮᱢᱮᱨᱟ ᱢᱮᱱ ᱠᱟᱱᱟ ᱛᱮ ᱵᱷᱤᱰᱤᱭᱳ ᱨᱮ ᱵᱟᱭ ᱩᱫᱩᱜᱚᱜ ᱠᱟᱱᱟ, ᱛᱚ ᱩᱱᱤ ᱦᱚᱸ ᱩᱫᱩᱜᱮᱭᱟ᱾ ᱱᱤᱛᱚᱜ ᱫᱚᱵᱚᱱ ᱧᱮᱞ ᱫᱟᱲᱮᱭᱟᱜᱼᱟ, ᱦᱚᱯᱚᱱ ᱠᱚ ᱛᱟᱠᱚ ᱦᱟᱸᱜ ᱟᱹᱰᱤ ᱡᱳᱨᱥᱳᱨ ᱠᱚ ᱫᱷᱩᱨᱟᱹᱣ ᱠᱟᱱᱟ᱾ ᱵᱨᱮᱰ ᱪᱚᱯ ᱠᱚ ᱟᱨ ᱯᱤᱴᱷᱟᱹ ᱠᱚᱠᱚ ᱤᱥᱤᱱ ᱠᱚ ᱫᱷᱩᱨᱟᱹᱣ ᱠᱟᱱᱟ, ᱛᱚ ᱩᱱᱠᱩᱣᱟᱜ ᱵᱞᱚᱜ ᱦᱟᱸᱜ ᱵᱚᱱ ᱧᱮᱞ ᱧᱟᱢᱟ᱾ ᱛᱚ ᱧᱮᱞ ᱛᱟᱵᱚᱱ ᱯᱮ ᱦᱟᱸᱜ᱾ ᱛᱚ ᱜᱟᱭᱥ, ᱩᱱᱠᱩ ᱵᱚᱱ ᱧᱮᱞ ᱫᱟᱲᱮᱭᱟᱠᱚ ᱠᱟᱱᱟ, ᱛᱟᱞᱩ ᱛᱟᱠᱚ ᱟᱨ ᱵᱨᱮᱰ ᱪᱚᱯᱮ ᱪᱷᱟᱸᱠᱟᱣᱫᱟ, ᱟᱨ ᱚᱸᱰᱮ ᱫᱚ ᱦᱚᱯᱚᱱ ᱵᱟᱹᱵᱩ ᱤᱭᱟᱹ ᱜᱮᱫ ᱫᱟ᱾ ᱯᱮᱸᱭᱟᱡᱽ ᱢᱮᱱᱟᱜᱼᱟ, ᱜᱟᱡᱚᱨ ᱢᱮᱱᱟᱜᱼᱟ, ᱟᱨ ᱱᱚᱜᱼᱚᱭ ᱵᱩᱱᱩᱭ ᱥᱟᱞᱟᱭᱫᱟ᱾ ᱮ ᱵᱩᱱᱩ, ᱱᱚᱛᱮ ᱠᱟᱹᱴᱤᱡ ᱠᱚᱭᱚᱜ ᱧᱚᱜ ᱢᱮ᱾ ᱦᱮᱸ? ᱦᱮᱸ᱾ ᱟᱨ ᱩᱱᱠᱤᱱ ᱵᱩᱱᱩ ᱛᱟᱹᱠᱤᱱ ᱠᱤᱱ ᱫᱩᱲᱩᱵ ᱠᱟᱱ, ᱟᱨ ᱨᱤᱛᱮᱥ ᱵᱷᱟᱭᱯᱚ, ᱪᱟᱠᱷᱟ ᱠᱟᱛᱮᱢ ᱧᱮᱞ ᱞᱮᱫᱟ ᱵᱷᱟᱭᱯᱚ, ᱪᱮᱠᱟ ᱥᱤᱵᱤᱞ ᱠᱟᱱᱟ? ᱟᱹᱰᱤ ᱪᱮᱦᱨᱟ ᱥᱤᱵᱤᱞ᱾ ᱦᱮᱸ, ᱦᱮᱸ᱾ ᱟᱨ ᱱᱚᱜᱼᱚᱭ ᱛᱟᱞᱟ ᱵᱟᱹᱦᱩᱭ ᱤᱥᱤᱱ ᱫᱟ᱾ ᱦᱮᱸ᱾ ᱛᱟᱦᱚᱞᱮ ᱵᱟᱹᱦᱩ, ᱪᱮᱫ ᱠᱚ ᱤᱥᱤᱱ ᱦᱩᱭᱱᱟ? ᱟᱞᱚᱵᱮᱱ ᱞᱟᱡᱟᱜᱼᱟ, ᱞᱟᱡᱟᱣ ᱞᱮᱱᱠᱷᱟᱱ ᱫᱚ ᱪᱤᱠᱟᱹᱛᱮ ᱜᱟᱱᱚᱜᱼᱟ? ᱫᱟᱜ ᱠᱚ ᱡᱚᱛᱚ ᱨᱟᱠᱟᱵ ᱠᱚᱜ ᱢᱟ᱾ ᱛᱟᱞᱟ ᱵᱟᱹᱦᱩᱭ ᱞᱟᱡᱟᱜ ᱠᱟᱱᱟ, ᱚᱱᱟᱛᱮ ᱵᱟᱭ ᱨᱚᱲ ᱫᱟᱲᱮᱭᱟᱜ ᱠᱟᱱᱟ᱾ ᱟᱨ ᱛᱟᱞᱩ ᱫᱚ ᱱᱚᱜᱼᱚᱭ ᱤᱥᱤᱱᱮ ᱫᱷᱩᱨᱟᱹᱣ ᱠᱟᱱᱟ᱾ ᱛᱟᱞᱩ ᱫᱚ ᱵᱮᱥᱛᱚ ᱨᱮ ᱢᱮᱱᱟᱭ ᱛᱮ ᱵᱟᱭ ᱨᱚᱲ ᱫᱟᱲᱮᱭᱟᱜ ᱠᱟᱱᱟ᱾ ᱟᱨ ᱦᱚᱯᱚᱱ ᱵᱟᱹᱦᱩ ᱱᱚᱜᱼᱚᱭ ᱯᱮᱸᱭᱟᱡᱽ ᱮ ᱜᱮᱫ ᱮᱫᱟ᱾ ᱵᱩᱱᱩ, ᱱᱟᱛᱮ ᱠᱚᱭᱚᱜ ᱢᱮ᱾ ᱟᱨ ᱵᱩᱱᱩ ᱯᱮᱸᱭᱟᱡᱽ ᱮ ᱥᱟᱞᱟᱭ ᱛᱟᱦᱮᱸᱫ᱾ ᱟᱨ ᱦᱚᱯᱚᱱ ᱠᱚᱫᱚ ᱠᱩᱴᱤ ᱵᱩᱥᱩᱵ ᱮ ᱢᱟᱸᱰᱟ ᱠᱮᱫᱟ᱾ ᱦᱮᱸ᱾ ᱛᱚ ᱜᱟᱭᱥ, ᱱᱤᱛᱚᱜ ᱫᱚ ᱯᱷᱟᱭᱱᱟᱞᱤ ᱯᱟᱯᱚᱲ ᱪᱷᱟᱸᱠᱟᱣ ᱦᱩᱭᱩᱜ ᱠᱟᱱᱟ ᱦᱟᱸᱜ᱾ ᱟᱨ ᱱᱚᱜᱼᱚᱭ ᱯᱟᱯᱚᱲ ᱵᱚᱱ ᱧᱮᱞ ᱧᱟᱢ ᱫᱟᱲᱮᱭᱟᱜ ᱠᱟᱱᱟ, ᱯᱟᱯᱚᱲ ᱪᱷᱟᱸᱠᱟᱣ ᱦᱩᱭᱩᱜ ᱠᱟᱱᱟ ᱱᱤᱛᱚᱜ ᱫᱚ᱾ ᱟᱨ ᱞᱟᱹᱭ ᱛᱟᱞᱟᱝ ᱢᱮ ᱠᱤᱪᱷᱩ ᱡᱟᱦᱟᱱᱟᱜ, ᱧᱮᱧᱮᱞᱤᱭᱟᱹ ᱯᱮᱲᱟ ᱦᱚᱲ ᱠᱤᱪᱷᱩ ᱜᱟᱱ ᱞᱟᱹᱭ ᱟᱠᱚ ᱛᱟᱞᱟᱝ ᱢᱮ, ᱯᱟᱯᱚᱲ ᱡᱚᱢ ᱠᱚ ᱡᱚᱢ ᱦᱩᱭᱩᱜᱼᱟ᱾ ᱛᱚ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱟᱯᱚᱲ ᱪᱷᱟᱸᱠᱟᱣ ᱦᱩᱭᱩᱜ ᱠᱟᱱᱟ ᱟᱨ ᱵᱨᱮᱰ ᱪᱚᱯ ᱠᱚ ᱪᱷᱟᱸᱠᱟᱣ ᱦᱩᱭᱱᱟ᱾ ᱡᱚᱛᱚᱱᱟᱜ ᱛᱮᱦᱮᱧ ᱦᱟᱸᱜ ᱢᱟᱱᱮ ᱫᱚᱠᱟᱱ ᱞᱮᱠᱟ ᱜᱮ ᱤᱥᱤᱱ ᱵᱟᱥᱟᱝ ᱦᱩᱭᱩᱜ ᱠᱟᱱᱟ ᱟᱹᱰᱤ ᱡᱳᱨ ᱥᱳᱨ ᱥᱟᱠᱨᱟᱛ ᱵᱟᱠᱷᱨᱟ ᱛᱮ᱾ ᱟᱨ ᱯᱤᱴᱷᱟᱹ ᱦᱚᱸ ᱤᱥᱤᱱ ᱦᱩᱭᱱᱟ᱾ ᱵᱟᱹᱦᱩ ᱫᱚ ᱞᱟᱡᱟᱜ ᱠᱟᱱᱛᱮ ᱵᱟᱭ ᱞᱟᱹᱭ ᱫᱟᱲᱮᱭᱟᱜ ᱠᱟᱱᱟ ᱦᱟᱸᱜ, ᱮᱠᱷᱚᱱ ᱮᱠᱥᱯᱨᱮᱥ ᱠᱷᱚᱱ ᱟᱹᱣᱨᱤ ᱦᱩᱭ ᱟᱛᱟᱭᱟ᱾ ᱟᱨ ᱱᱚᱣᱟ ᱤᱭᱟᱹ ᱠᱚ ᱩᱫᱩᱜ ᱛᱟᱞᱟᱝ ᱢᱮ, ᱛᱷᱟᱹᱨᱤ ᱨᱮᱱᱟᱜ ᱯᱟᱯᱚᱲ ᱠᱚ᱾ Yeah.